ᱥᱟᱱᱟᱢ ᱜᱟᱛᱮ ᱠᱚ ᱡᱚᱦᱟᱨ ᱜᱮ᱾ ᱜᱟᱛᱮ ᱠᱚ, ᱚᱠᱟᱨᱮ ᱢᱤᱱᱟᱹᱧ ᱠᱟᱫᱤᱧᱟ ᱵᱟᱲᱟᱭ ᱜᱮᱭᱟ ᱯᱮ᱾ ᱛᱚ ᱜᱟᱛᱮ ᱠᱚ, ᱱᱚᱣᱟ ᱫᱚ ᱤᱰᱠᱤ ᱰᱤᱥᱴᱨᱤᱠ ᱨᱮ ᱢᱤᱱᱟᱹᱧ ᱠᱟᱫᱤᱧᱟ᱾ ᱟᱨ ᱱᱚᱜᱼᱚᱭ ᱯᱮ ᱧᱮᱞᱮᱫ ᱠᱟᱱ, ᱱᱚᱣᱟ ᱫᱚ ᱪᱟᱭ ᱠᱟᱱᱟ᱾ ᱱᱚᱜᱼᱚ ᱱᱚᱝᱠᱟ ᱪᱟᱭ, ᱪᱟᱭ ᱯᱟᱹᱛᱤ, ᱪᱟᱭ ᱯᱟᱹᱛᱤ ᱥᱟᱠᱟᱢ᱾ ᱪᱟᱭ ᱯᱟᱹᱛᱤ ᱥᱟᱠᱟᱢ᱾ ᱟᱨ ᱜᱟᱛᱮ ᱠᱚ, ᱱᱚᱛᱮ ᱨᱮᱜᱮ ᱠᱟᱹᱢᱤᱭ ᱫᱟᱞᱤᱧ, ᱱᱩᱭ ᱵᱚᱭᱦᱟ ᱛᱟᱹᱞᱤᱧ᱾ ᱟᱨ ᱧᱮᱞ ᱯᱮ, ᱱᱩᱭ ᱫᱚ ᱚᱸᱰᱮ ᱡᱷᱟᱹᱲᱤ ᱞᱤᱧ ᱢᱟᱜᱽ ᱞᱟᱹᱜᱤᱫ ᱡᱷᱟᱹᱲᱤ ᱤᱭᱟᱹᱣ ᱠᱟᱱᱟ᱾ ᱟᱨ ᱦᱚᱸᱜᱼᱚ ᱱᱚᱝᱠᱟ ᱛᱟᱦᱮᱱᱟ ᱪᱚᱴ᱾ ᱧᱮᱞ ᱛᱟᱵᱚᱱ ᱯᱮ, ᱪᱟᱭ ᱥᱟᱠᱟᱢ, ᱡᱟᱦᱟᱸ ᱫᱚ ᱟᱥᱟᱢ ᱨᱮ ᱪᱟᱭ ᱵᱮᱱᱟᱜ ᱠᱟᱱᱟ᱾ ᱟᱨ ᱱᱚᱣᱟ ᱫᱚ ᱜᱮᱫ ᱫᱟᱠᱚ ᱢᱮᱥᱤᱱ ᱛᱮ, ᱟᱹᱰᱤ ᱪᱚᱴ ᱢᱮᱱᱟᱜ ᱠᱟᱫᱟ᱾ ᱟᱨᱦᱚᱸ ᱱᱚᱛᱮ ᱢᱮᱱᱟᱜ ᱠᱟᱫᱟ ᱦᱟᱱᱛᱮ᱾ ᱛᱚ ᱜᱟᱛᱮ ᱠᱚ, ᱱᱚᱣᱟ ᱪᱟᱭ ᱵᱟᱜᱟᱱ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱵᱚᱱ ᱯᱮ᱾ ᱟᱨ ᱥᱟᱵᱥᱠᱨᱟᱭᱤᱵ ᱛᱟᱵᱚᱱ ᱯᱮ ᱪᱮᱱᱮᱞ, ᱟᱨ ᱞᱟᱭᱤᱠ ᱛᱟᱵᱚᱱ ᱯᱮ᱾